Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ 12ᱴᱟ ᱞᱮᱠᱟ ᱵᱟᱡᱟᱣ ᱠᱟᱱᱟ, ᱢᱟᱱᱮ 11ᱴᱟ ᱞᱮᱠᱟ᱾ ᱟᱫᱚ ᱛᱮᱦᱮᱧ ᱫᱚ ᱨᱤᱢᱤᱞ ᱟᱠᱟᱫ ᱪᱮ, ᱮᱱᱠᱷᱟᱱ ᱫᱚ ᱠᱟᱹᱴᱤᱡ ᱤᱧ ᱫᱟᱬᱟ ᱵᱟᱲᱟ ᱧᱚᱜᱮᱜᱼᱟ᱾ ᱟᱫᱚ ᱪᱮᱫ ᱦᱚᱸ ᱵᱟᱝ ᱠᱟᱱᱟ, ᱛᱮᱦᱮᱧ ᱫᱚ ᱱᱟᱦᱟᱜ ᱠᱨᱤᱠᱮᱴ ᱮᱱᱮᱡ ᱟᱨ ᱟᱨᱦᱚᱸ ᱯᱨᱳᱜᱨᱟᱢ ᱢᱮᱱᱟᱜ ᱧᱚᱜᱼᱟ ᱢᱤᱫᱴᱷᱮᱱ, ᱪᱟᱞᱟᱜ ᱠᱷᱟᱱ ᱞᱤᱧ ᱡᱚᱴᱟᱣ ᱠᱚᱲᱟ ᱥᱟᱶ᱾ ᱟᱫᱚ ᱫᱮᱞᱟ ᱠᱨᱤᱠᱮᱴ ᱮᱱᱮᱡ ᱥᱮᱫ ᱜᱮᱵᱚᱱ ᱪᱟᱞᱟᱣ ᱧᱚᱜᱚᱜᱼᱟ, ᱦᱮᱸ ᱪᱮ? ᱟᱨ ᱜᱟᱹᱰᱤ ᱫᱚ ᱱᱟᱦᱟᱜ ᱚᱱᱛᱮ ᱨᱤᱧ ᱛᱤᱸᱜᱩ ᱟᱠᱟᱫᱼᱟ, ᱟᱫᱚ ᱱᱚᱛᱮᱧ ᱫᱟᱬᱟ ᱵᱟᱲᱟ ᱧᱚᱜᱮᱜᱼᱟ, ᱥᱤᱱᱟᱨᱤ ᱠᱚᱧ ᱧᱮᱞ ᱧᱚᱜᱮᱜᱼᱟ, ᱵᱩᱡᱷᱟᱹᱣ ᱪᱮ ᱱᱟᱯᱟᱭ ᱵᱩᱡᱷᱟᱹᱜ ᱠᱟᱱᱟ ᱪᱮ᱾ ᱧᱚᱜ ᱠᱟᱱᱟ ᱛᱟᱵᱚᱱ, ᱟᱨ ᱜᱟᱹᱰᱤ ᱫᱚ ᱚᱱᱛᱮ ᱨᱮᱵᱚᱱ ᱫᱚᱦᱚ ᱟᱠᱟᱫᱼᱟ᱾ ᱟᱨ ᱛᱮᱦᱮᱧ ᱫᱚ ᱟᱹᱰᱤ ᱦᱤᱥᱤᱫ ᱦᱤᱥᱤᱫ ᱱᱟᱦᱟᱜ ᱦᱚᱭᱮᱜᱼᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱠᱨᱤᱠᱮᱴ ᱮᱱᱮᱡ ᱠᱷᱚᱱᱟᱜ ᱠᱚ ᱪᱟᱹᱞᱩ ᱟᱠᱟᱫ ᱛᱮᱦᱮᱧ ᱜᱮ᱾ ᱟᱨ ᱥᱤᱛᱩᱝ ᱠᱟᱱᱟ ᱪᱮ, ᱮᱱᱠᱷᱟᱱ ᱫᱚ ᱵᱟᱠᱚ ᱮᱱᱮᱡ ᱠᱟᱱ ᱛᱟᱦᱮᱸᱫ ᱢᱟᱲᱟᱝ ᱫᱚ᱾ ᱟᱨ ᱛᱮᱦᱮᱧ ᱫᱚ ᱱᱟᱦᱟᱜ ᱨᱤᱢᱤᱞ ᱧᱚᱜ ᱟᱠᱟᱫ ᱠᱷᱟᱱᱮ ᱫᱮᱞᱟ ᱚᱱᱠᱟᱭᱮᱱᱟ ᱯᱟᱞᱮ, ᱦᱮᱸ ᱪᱮ? ᱟᱨ ᱪᱟᱞᱟᱣ ᱠᱟᱱᱟ ᱠᱚ, ᱟᱸᱡᱚᱢᱮᱫ ᱠᱚᱣᱟᱹᱧ ᱪᱷᱚᱭᱮᱱᱟ, ᱪᱷᱚᱭᱮᱱᱟᱭᱟ᱾ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ, ᱚᱱᱛᱮ ᱨᱮ ᱵᱟᱭᱤᱠ ᱛᱤᱧ ᱟᱹᱰᱤ ᱡᱤᱞᱤᱧ ᱨᱮ ᱪᱮᱧ ᱫᱚᱦᱚ ᱟᱠᱟᱫᱼᱟ, ᱵᱟᱭ ᱫᱷᱚᱨᱟᱜ ᱠᱟᱱᱟ᱾ ᱪᱟᱞᱟᱣ ᱦᱩᱭᱩᱜᱼᱟ᱾ ᱟᱨ ᱚᱱᱛᱮ ᱢᱟ ᱟᱞᱮ ᱟᱹᱛᱩ, ᱟᱨ ᱛᱮᱦᱮᱧ ᱫᱚ ᱜᱟᱹᱰᱤ ᱛᱮᱵᱚᱱ ᱥᱟᱯᱷᱟ ᱧᱚᱜ ᱟᱠᱟᱱᱟ, ᱪᱷᱟᱠ ᱪᱷᱟᱠ ᱧᱚᱜ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱛᱮᱦᱮᱧ ᱫᱚ ᱱᱟᱦᱟᱜ ᱵᱚᱱ ᱥᱟᱯᱷᱟ ᱧᱚᱜ ᱟᱠᱟᱫᱼᱟ, ᱦᱮᱸ ᱪᱮ? ᱟᱨ ᱟᱹᱰᱤ ᱫᱤᱱ ᱠᱷᱚᱱ ᱥᱟᱯᱷᱟ ᱵᱟᱲᱟ ᱵᱟᱝ ᱜᱮ ᱛᱟᱦᱮᱸᱫ᱾ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ ᱠᱨᱤᱠᱮᱴ ᱮᱱᱮᱡ ᱥᱮᱫ᱾ ᱟᱨ ᱠᱚᱲᱟ ᱠᱚᱫᱚ ᱠᱚ ᱥᱮᱱ ᱟᱠᱟᱱᱟ ᱱᱟᱦᱟᱜ, ᱟᱨ ᱤᱧ ᱫᱚ ᱛᱟᱭᱚᱢ ᱟᱠᱟᱱᱟᱹᱧ᱾ ᱟᱨᱮ ᱡᱚᱛᱚᱣᱟᱜ ᱠᱟᱹᱢᱤ ᱨᱤᱧ ᱛᱟᱭᱚᱢ ᱠᱚᱜ ᱠᱟᱱᱟ᱾ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱱᱩᱠᱩ ᱫᱚ ᱚᱠᱟᱨᱮᱱ ᱠᱟᱱᱟ ᱠᱚ? ᱟᱨ ᱵᱮᱥᱤ ᱵᱟᱹᱞᱤᱭᱟᱹ ᱥᱟᱹᱭ ᱵᱚᱱᱟᱢ ᱚᱠᱟᱨᱮᱱ? ᱦᱮᱸ? ᱚᱠᱟᱨᱮᱱ ᱠᱟᱱᱟ ᱠᱚ ᱱᱩᱠᱩ? ᱞᱟᱲᱠᱟ? ᱵᱟᱲᱮᱰᱤ᱾ ᱚᱦᱚ, ᱵᱟᱲᱮᱰᱤ᱾ ᱵᱟᱲᱮᱰᱤ ᱠᱟᱱᱟ ᱠᱚ ᱱᱟᱦᱟᱜ, ᱵᱟᱲᱮᱰᱤ, ᱵᱟᱲᱮᱰᱤ᱾ ᱟᱫᱚ ᱪೌᱠᱟ, ᱪೌᱠᱟ ᱪᱮ? ᱟᱨᱮ, ᱰᱟᱭᱤᱵᱷ ᱟᱠᱟᱫ, ᱰᱟᱭᱤᱵᱷ ᱟᱠᱟᱫ᱾ ᱠᱚᱰᱟ ᱜᱮᱭᱟᱭ᱾ ᱡᱟᱣ᱾ ᱱᱤᱱᱟᱹᱜ ᱞᱟᱹᱴᱩ ᱯᱷᱤᱞᱰ ᱠᱟᱱᱟ, ᱟᱨ ᱱᱚᱰᱮ ᱵᱚᱞ ᱮᱱᱮᱡ ᱦᱩᱭᱩᱜᱼᱟ ᱯᱩᱨᱟᱹ᱾ ᱚᱱᱠᱟ ᱠᱚᱭᱚᱜ ᱵᱟᱲᱟ ᱠᱟᱠᱚᱢ ᱵᱟᱪᱮ᱾ ᱟᱨ ᱱᱩᱭ ᱛᱟᱦᱞᱮ ᱢᱤᱫᱴᱟᱝ ᱤᱭᱟᱹ, ᱪᱤᱞᱤᱭᱟ ᱱᱩᱭ ᱫᱚ? ᱵᱮᱴᱥᱢᱮᱱ᱾ ᱟᱫᱚ ᱱᱩᱭ ᱫᱚᱠᱚ ᱫᱩᱲᱩᱵ ᱟᱠᱟᱫᱮᱭᱟ, ᱫᱩᱲᱩᱵ᱾ ᱣᱤᱠᱮᱴ, ᱢᱤᱫᱴᱟᱝ ᱣᱤᱠᱮᱴ᱾ ᱛᱤᱱᱟᱹᱜ ᱣᱤᱠᱮᱴ ᱪᱟᱞᱟᱣ ᱠᱟᱱᱟ? ᱡᱚᱴᱟᱣ ᱠᱚᱲᱟ ᱠᱟᱱᱟ ᱠᱚ᱾ ᱱᱚᱰᱮ ᱞᱮᱵᱚ᱾ ᱞᱮᱵᱚ ᱜᱮ᱾ ᱱᱚᱣᱟ ᱫᱚ ᱯᱷᱨᱮᱱᱰᱞᱤ ᱢᱮᱪ ᱠᱟᱱᱟ ᱱᱟᱦᱟᱜ᱾ ᱟᱨ ᱟᱞᱮᱨᱮᱱ ᱵᱮᱴᱥᱢᱮᱱ ᱫᱚ ᱫᱟᱞ ᱟᱠᱟᱫ ᱠᱚ ᱢᱟᱲᱟᱝ ᱨᱮ᱾ ᱛᱤᱱᱟᱹᱜ ᱠᱚ ᱫᱟᱞ ᱟᱠᱟᱫ? 60, 10 ᱳᱵᱷᱟᱨ ᱨᱮ᱾ 60 ᱱᱟᱦᱟᱜ ᱠᱚ ᱨᱟᱱ ᱟᱠᱟᱜᱼᱟ᱾ ᱟᱹᱰᱤ ᱠᱟᱹᱡ ᱜᱮᱭᱟ, ᱟᱫᱚ ᱪᱮᱫ ᱦᱚᱸ ᱵᱟᱝ ᱠᱟᱱᱟ᱾ ᱱᱟᱣᱟ ᱱᱟᱣᱟ ᱱᱟᱦᱟᱜ ᱠᱚ ᱮᱱᱮᱡ ᱠᱟᱱᱟ ᱱᱟᱦᱟᱜ ᱛᱟᱵᱚᱱ᱾ ᱛᱟᱭᱚᱢ ᱛᱮ ᱱᱟᱦᱟᱜ ᱠᱚ ᱯᱨᱮᱠᱴᱤᱥ ᱤᱫᱤᱭᱟ ᱢᱟᱲᱟᱝ ᱥᱮᱫ᱾ ᱪᱮᱫ ᱮᱢ ᱢᱮᱱᱮᱜᱼᱟ? ᱪᱮᱫ ᱮᱢ ᱢᱮᱱᱮᱜᱼᱟ? ᱟᱢ ᱞᱟᱹᱭ ᱢᱮ᱾ ᱱᱩᱠᱩ ᱠᱮᱢᱮᱨᱟ ᱦᱟᱛᱟᱲ ᱠᱚᱢ, ᱦᱮᱸ ᱪᱮ? ᱚᱸᱰᱮ ᱢᱚᱴᱩ ᱥᱟᱶ ᱤᱧ ᱜᱟᱞᱢᱟᱨᱟᱣ ᱧᱚᱜ ᱞᱮᱱᱟ᱾ ᱱᱩᱠᱩ ᱵᱮᱥ ᱴᱷᱤᱠ ᱠᱮᱢᱮᱨᱟ ᱠᱚᱢ, ᱟᱞᱚᱢ ᱦᱟᱹᱠᱩᱲ ᱥᱩᱠᱩᱲᱟ᱾ ᱢᱤᱫ ᱫᱷᱟᱣ ᱦᱟᱱᱟ ᱨᱮ᱾ ᱵᱟᱥ, ᱤᱱᱟᱹᱜᱮ, ᱤᱱᱟᱹᱜᱮ᱾ ᱪᱚᱠᱟ ᱪᱷᱚᱠᱟ ᱪᱟᱞᱟᱣᱮᱱᱟ᱾ ᱱᱟᱨᱩᱭ ᱦᱟᱨᱟᱣ ᱜᱚᱫ ᱮᱱᱟ ᱛᱟᱞᱮ᱾ ᱱᱟᱨᱩ ᱪᱮᱫ ᱞᱮᱠᱟ? ᱪᱮᱠᱟᱭᱮᱱᱟ ᱵᱚᱱ ᱫᱩᱲᱩᱡ? ᱪᱟᱵᱟᱭᱮᱱᱟ᱾ ᱟᱹᱰᱤ ᱡᱳᱨ ᱠᱚ ᱫᱟᱞ ᱠᱮᱜᱼᱟ᱾ ᱠᱮᱯ ᱞᱚᱥ ᱮᱱᱟᱭ ᱰᱩᱥ᱾ ᱩᱱᱤ ᱟᱠᱚᱡ᱾ ᱛᱮᱦᱮᱧ ᱨᱮ ᱵᱮᱥᱛᱚ ᱵᱟᱡᱮ᱾ ᱱᱚᱣᱟ ᱫᱚ ᱱᱟᱣᱟ ᱫᱟᱜ ᱡᱮᱠᱷᱟ᱾ ᱩᱭᱦᱟᱹᱨ ᱠᱟᱜ ᱢᱮ, ᱱᱟᱣᱟ ᱫᱟᱜ᱾ ᱦᱮᱸ, ᱟᱹᱰᱤ ᱡᱤᱞᱤᱧᱟᱜ ᱠᱟᱱᱟ᱾ ᱱᱚᱣᱟ ᱱᱤᱡᱮ ᱜᱮᱠᱚ ᱵᱮᱱᱟᱣ ᱟᱠᱟᱫ ᱯᱮ ᱪᱮ? ᱪᱮ ᱠᱤᱨᱤᱧ? ᱚ ᱦᱚᱸ, ᱠᱤᱨᱤᱧ ᱟᱠᱟᱱᱟ᱾ ᱛᱤᱱᱟᱹᱜ ᱵᱟᱡᱟᱣᱮᱱᱟ ᱱᱚᱣᱟ? ᱟᱹᱰᱤ ᱜᱟᱱ ᱜᱮ ᱛᱚᱵᱮ᱾ 400 ᱴᱟᱠᱟ ᱠᱤᱞᱳ᱾ ᱫᱟᱜ ᱧᱩ ᱞᱤᱧ ᱦᱮᱡ ᱟᱠᱟᱱᱟ᱾ 400 ᱴᱟᱠᱟ ᱠᱤᱞᱳ ᱦᱟᱹᱠᱩ ᱜᱚᱡ ᱞᱟᱹᱜᱤᱫ ᱯᱩᱨᱟᱹ ᱛᱮᱭᱟᱨ ᱵᱟᱡᱮ᱾ ᱟᱨ ᱱᱚᱰᱮ ᱫᱚ ᱢᱟᱲᱟᱝ ᱤᱧ ᱠᱳᱪᱤᱝᱚᱜ ᱛᱟᱦᱮᱸᱫ ᱱᱚᱣᱟ ᱥᱠᱩᱞ ᱨᱮ᱾ ᱚᱱᱟ 9, 10 ᱥᱚᱢᱚᱭ ᱠᱤᱨᱛᱩ ᱥᱟᱨᱮ ᱯᱟᱲᱦᱟᱣ ᱞᱮᱭᱟ᱾ ᱠᱤᱨᱛᱩ, ᱪᱮ ᱵᱟᱝᱟ? ᱪᱟᱸᱜᱟ ᱧᱮᱞᱚᱜ ᱠᱟᱱᱟ᱾ ᱛᱮᱦᱮᱧ ᱫᱚ ᱢᱟᱱᱮ ᱱᱟᱦᱟᱜ ᱨᱤᱢᱤᱞ ᱧᱚᱜ ᱟᱠᱟᱫ ᱪᱮ᱾ ᱵᱷᱮᱫᱚ ᱵᱷᱟᱵᱚ ᱥᱩᱱᱱᱚ ᱚᱧᱪᱚᱲᱚ, ᱫᱚᱱᱰᱚ ᱢᱩᱠᱛᱚ ᱚᱧᱪᱚᱲᱚ, ᱢᱟᱱᱮ ᱫᱚᱱᱰᱚ ᱢᱩᱠᱛᱚ ᱚᱧᱪᱚᱲᱚ ᱢᱟᱱᱮ ᱱᱟᱦᱟᱜ ᱜᱤᱫᱽᱨᱟᱹ ᱵᱟᱠᱚ ᱫᱚᱱᱰᱚ ᱠᱚᱣᱟ, ᱵᱟᱠᱚ ᱫᱟᱞ ᱵᱟᱲᱟ ᱠᱚᱣᱟ ᱚᱱᱠᱟ᱾ ᱪᱟᱹᱞᱩᱜ ᱠᱟᱱᱟ ᱵᱟᱡᱮ᱾ ᱱᱤᱛᱚᱜ ᱱᱟᱦᱟᱜ ᱠᱚ ᱵᱚᱞᱚᱱ ᱠᱟᱱᱟ ᱩᱱᱠᱩ ᱠᱚᱲᱟ᱾ ᱟᱫᱚ ᱨᱩᱣᱟᱹᱲ ᱤᱫᱤᱭᱟᱵᱚᱱ, ᱟᱵᱚᱨᱮᱱ ᱠᱚᱲᱟ ᱢᱟᱠᱚ ᱨᱩᱣᱟᱹᱲ ᱮᱱᱟ᱾ ᱟᱫᱚ ᱨᱩᱣᱟᱹᱲ ᱯᱟᱲᱟᱜᱼᱟ, ᱱᱚᱝᱠᱟ ᱛᱮᱵᱚᱱ ᱨᱩᱣᱟᱹᱲᱟ ᱥᱤᱫᱷᱟᱹ ᱵᱩᱥᱛᱤ᱾ ᱱᱤᱛᱚᱜ ᱫᱚ ᱱᱟᱦᱟᱜ 4ᱴᱟ ᱵᱟᱡᱟᱣ ᱜᱚᱫ ᱟᱠᱟᱱᱟ᱾ ᱟᱫᱚ ᱛᱮᱦᱮᱧ ᱢᱟ ᱚᱱᱠᱟ ᱯᱨᱳᱜᱨᱟᱢ ᱠᱚ ᱵᱟᱭ ᱦᱩᱭ ᱵᱟᱲᱟᱜ ᱠᱟᱱᱟ, ᱟᱨ ᱡᱟᱦᱟᱸ ᱠᱚᱨᱮ ᱯᱨᱳᱜᱨᱟᱢ ᱠᱚ ᱱᱟᱦᱟᱜ ᱦᱩᱭᱩᱜ ᱠᱟᱱᱟ ᱛᱟᱵᱚᱱ, ᱠᱚᱢᱮᱱᱴ ᱥᱮᱠᱥᱚᱱ ᱨᱮ ᱞᱟᱹᱭ ᱧᱚᱜ ᱯᱮ, ᱦᱮᱸ ᱪᱮ, ᱡᱟᱦᱟᱸᱭ ᱠᱚᱯᱮ ᱧᱮᱞᱮᱫᱼᱟ ᱱᱟᱦᱟᱜ ᱛᱟᱵᱚᱱ, ᱡᱟᱦᱟᱸ ᱨᱮᱜᱮ ᱯᱮ ᱵᱟᱰᱟᱭᱟ᱾ ᱟᱨ ᱛᱮᱦᱮᱧ ᱫᱚ ᱱᱚᱝᱠᱟᱱ ᱡᱟᱭᱜᱟᱧ ᱦᱮᱡ ᱧᱚᱜ ᱟᱠᱟᱱᱟ, ᱪᱤᱠᱟᱹᱛᱮ ᱪᱮ ᱱᱚᱝᱠᱟᱱ ᱡᱟᱭᱜᱟ ᱦᱩᱱᱟᱹᱝ ᱵᱟᱹᱧ ᱦᱮᱡ ᱠᱚᱜᱼᱟ ᱱᱚᱛᱮ ᱦᱚᱸ᱾ ᱟᱫᱚ ᱤᱧ ᱢᱟᱨᱟᱝ ᱟᱭᱳᱧ ᱥᱮᱴᱮᱨ ᱦᱚᱴᱚ ᱠᱟᱫᱮᱭᱟ, ᱟᱨ ᱚᱱᱛᱮ ᱨᱮ ᱜᱟᱹᱰᱤ ᱢᱟᱧ ᱛᱤᱸᱜᱩ ᱟᱠᱟᱫ ᱱᱟᱦᱟᱜ ᱛᱮᱦᱮᱧ, ᱦᱮᱸ ᱪᱮ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱢᱟᱨᱠᱮᱴ ᱥᱩᱨ ᱜᱮ ᱱᱟᱦᱟᱜ ᱪᱟᱞᱟᱣ ᱧᱚᱜ ᱯᱟᱲᱟᱜᱼᱟ, ᱠᱟᱹᱴᱤᱡ ᱫᱷᱟᱨᱟ ᱡᱚᱢ ᱧᱩ ᱯᱟᱲᱟᱜᱼᱟ ᱱᱟᱦᱟᱜ, ᱟᱨ ᱚᱲᱟᱜ, ᱟᱨ ᱮᱸᱰᱮ ᱜᱮ ᱱᱟᱦᱟᱜ ᱵᱷᱤᱰᱤᱭᱳ ᱫᱚᱵᱚᱱ ᱥᱮᱥᱚᱜ ᱠᱟᱱᱟ ᱛᱟᱵᱚᱱ, ᱟᱞᱚᱯᱮ ᱟᱹᱲᱤᱥᱚᱜᱼᱟ᱾ ᱟᱨ ᱱᱚᱝᱠᱟ ᱛᱮ ᱱᱟᱦᱟᱜ ᱵᱚᱱ ᱴᱩᱨ ᱧᱚᱜᱟ᱾ ᱟᱨ 4ᱴᱟ ᱵᱮᱲᱟ ᱫᱟᱬᱟᱱ ᱪᱮ ᱟᱹᱰᱤ ᱨᱟᱹᱥᱠᱟᱹ ᱵᱩᱡᱷᱟᱹᱜᱼᱟ, ᱡᱟᱦᱟᱸ ᱪᱮ ᱟᱹᱰᱤ ᱚᱰᱟ᱾ ᱟᱫᱚ ᱵᱟᱭᱤᱠ ᱛᱮ ᱫᱟᱬᱟᱱ ᱠᱷᱟᱱᱮᱢ, ᱟᱫᱚ ᱡᱟᱦᱟᱸ ᱪᱤᱧ ᱞᱟᱹᱭ ᱟᱯᱮ ᱠᱟᱱᱟ, ᱱᱚᱣᱟ ᱨᱮᱫᱚ ᱥᱩᱱᱩᱢ ᱟᱹᱰᱤ ᱡᱳᱨᱮ ᱚᱨᱟ᱾ ᱟᱫᱚ ᱥᱩᱨ ᱠᱷᱚᱱᱤᱧ ᱫᱮᱠᱷᱟᱣ ᱧᱚᱜ ᱟᱯᱮ ᱠᱟᱱᱟ, ᱦᱮᱸ ᱪᱮ᱾ ᱧᱮᱞᱮᱫᱼᱟ ᱯᱮ ᱪᱮ ᱠᱚᱰᱟ ᱧᱮᱞᱚᱜ ᱠᱟᱱᱟ ᱪᱮ? ᱟᱨ ᱛᱮᱦᱮᱧ ᱫᱚ ᱱᱟᱦᱟᱜ ᱤᱧ ᱥᱟᱯᱷᱟ ᱧᱚᱜ ᱟᱠᱟᱫᱼᱟ, ᱟᱨ ᱟᱹᱰᱤ ᱫᱤᱱ ᱠᱷᱚᱱ ᱛᱟᱦᱮᱱ ᱵᱟᱹᱧ ᱥᱟᱯᱷᱟ ᱵᱟᱲᱟᱭᱟ ᱛᱟᱵᱚᱱ, ᱦᱮᱸ ᱪᱮ᱾ ᱯᱷᱟᱥᱴ ᱴᱟᱭᱤᱢ ᱥᱟᱯᱷᱟ ᱧᱚᱜ ᱯᱟᱲᱟᱣ ᱠᱟᱱᱟ ᱱᱟᱦᱟᱜ᱾ ᱟᱨ ᱫᱟᱬᱟ ᱵᱟᱲᱟ ᱦᱚᱲ ᱫᱚ ᱵᱷᱟᱹᱭ, ᱜᱚᱴᱟ ᱫᱟᱬᱟ ᱦᱚᱲ ᱠᱟᱱᱟ ᱵᱚᱱ, ᱜᱚᱴᱟ, ᱦᱮᱸ ᱪᱮ᱾ ᱪᱮᱫ ᱞᱮᱠᱟ ᱞᱩᱠ ᱧᱮᱞᱚᱜ ᱠᱟᱱᱟ ᱠᱚᱲᱟ ᱪᱮ? ᱱᱚᱣᱟ ᱫᱚ ᱱᱟᱦᱟᱜ ᱴᱟᱝᱜᱚᱨ ᱢᱟᱨᱠᱮᱴ ᱠᱟᱱᱟ, ᱵᱩᱡᱷᱟᱹᱣ ᱪᱮ᱾ ᱢᱟᱨᱠᱮᱴᱤᱝ ᱵᱟᱲᱟ ᱧᱚᱜ ᱠᱟᱛᱮᱫ ᱵᱚᱱ ᱩᱴᱷᱟᱹᱣ ᱡᱚᱝᱟ᱾ ᱦᱮᱸ᱾